ᱡᱚᱦᱟᱨ ᱜᱮ ᱥᱟᱱᱟᱢ ᱠᱚᱜᱮ, ᱟᱥᱚᱜ ᱟᱹᱧ ᱡᱚᱛᱚ ᱜᱮᱯᱮ ᱱᱟᱯᱟᱭ ᱜᱮ ᱛᱟᱵᱚᱱᱟ᱾ ᱛᱚ ᱪᱮᱱᱮᱞ ᱨᱮᱯᱮ ᱦᱮᱡ ᱥᱮᱴᱮᱨ ᱠᱟᱱ ᱠᱷᱟᱱ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱥᱟᱱᱟᱢ ᱠᱚᱜᱮ ᱡᱟᱦᱟᱸ ᱤᱭᱩᱴᱩᱵᱽ ᱪᱮᱱᱮᱞ ᱯᱮ ᱵᱷᱩᱲᱤ ᱨᱮᱯᱮ ᱵᱷᱟᱵᱽᱱᱟ ᱪᱤᱱᱛᱟᱹᱭᱮᱫᱟ ᱥᱮ ᱵᱷᱩᱲᱤ ᱠᱟᱫᱟ ᱯᱮ, ᱩᱱᱠᱩ ᱞᱟᱹᱜᱤᱫ ᱛᱮ ᱥᱤᱨᱯ ᱢᱤᱫᱴᱟᱝ ᱠᱟᱛᱷᱟ ᱜᱤᱧ ᱞᱟᱹᱭᱟ, ᱢᱤᱫᱴᱤᱡ ᱵᱟᱨᱭᱟ ᱠᱟᱛᱷᱟᱧ ᱞᱟᱹᱭᱟ ᱡᱮ ᱟᱯᱮ ᱯᱳᱭᱞᱳ ᱪᱮᱱᱮᱞ ᱨᱮ ᱧᱩᱛᱩᱢ ᱰᱤᱥᱟᱭᱤᱰ ᱯᱮ, ᱪᱮᱫ ᱪᱮᱱᱮᱞ ᱯᱮ ᱫᱚᱦᱚᱭᱟ᱾ ᱪᱮᱱᱮᱞ ᱨᱮ ᱠᱤᱪᱷᱩ ᱰᱤᱥᱠᱨᱤᱯᱥᱚᱱ ᱟᱯᱞᱳᱰ ᱯᱮ, ᱰᱤᱥᱠᱨᱤᱯᱥᱚᱱ ᱚᱞ ᱯᱮ ᱡᱮ ᱱᱚᱣᱟ ᱪᱮᱱᱮᱞ ᱨᱮ ᱪᱮᱫ ᱞᱮᱠᱟᱱᱟᱜ ᱵᱷᱤᱰᱤᱭᱳᱥ ᱮᱢ ᱟᱯᱞᱳᱰᱟ, ᱪᱮᱫ ᱞᱮᱠᱟᱱᱟᱜ ᱵᱷᱤᱰᱤᱭᱳᱥ ᱮᱢ ᱟᱯᱞᱳᱰᱟ ᱱᱚᱣᱟ ᱪᱮᱱᱮᱞ ᱨᱮ, ᱚᱱᱟ ᱵᱟᱵᱚᱫ ᱛᱮ ᱠᱤᱪᱷᱩ ᱰᱤᱥᱠᱨᱤᱯᱥᱚᱱ ᱨᱮ ᱚᱞ ᱯᱮ᱾ ᱮᱨᱯᱚᱨ ᱦᱩᱭᱩᱜ ᱠᱟᱱᱟ ᱠᱚᱱᱴᱤᱱᱤᱭᱩ ᱵᱷᱤᱰᱤᱭᱳᱥ ᱟᱯᱞᱳᱰ ᱤᱫᱤ ᱯᱮ, ᱦᱮᱸ, ᱡᱟᱦᱟᱸ ᱛᱤᱱᱟᱹᱜ ᱯᱮ ᱫᱟᱲᱮ, ᱡᱟᱦᱟᱸ ᱛᱤᱱᱟᱹᱜ ᱴᱮᱞᱮᱱᱴ ᱛᱟᱯᱮ, ᱠᱚᱱᱴᱤᱱᱤᱭᱩ ᱵᱷᱤᱰᱤᱭᱳᱥ ᱟᱯᱞᱳᱰ ᱯᱮ᱾ ᱡᱮ ᱦᱤᱞᱳᱜ ᱜᱮ ᱟᱯᱞᱳᱰ ᱤᱫᱤ ᱯᱮ, ᱠᱤᱱᱛᱩ ᱟᱯᱞᱳᱰ ᱠᱚᱱᱴᱤᱱᱤᱭᱩ ᱪᱮᱫᱟᱜ? ᱚᱱᱟ 12 ᱢᱟᱥ ᱨᱮᱭᱟᱜ ᱢᱤᱫᱴᱟᱝ ᱠᱳᱨᱥ ᱛᱟᱦᱮᱱᱟ ᱡᱮ ᱟᱢ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱯᱩᱨᱟᱹᱣ ᱞᱟᱜᱟᱣ ᱟᱢᱟ, ᱛᱚᱵᱮ ᱟᱢᱟᱜ ᱪᱮᱱᱮᱞ ᱢᱚᱱᱤᱴᱟᱭᱤᱡᱚᱜᱼᱟ᱾ ᱛᱚ ᱥᱚᱵ ᱥᱚᱢᱚᱭ ᱪᱮᱥᱴᱟᱭ ᱯᱮ ᱡᱮ ᱵᱟᱹᱠᱤ ᱥᱮᱴᱤᱝ ᱫᱚ ᱯᱚᱨᱮ ᱯᱮ ᱠᱚᱨᱟᱣ ᱨᱮᱦᱚᱸ ᱜᱟᱱᱚᱜᱼᱟ᱾ ᱠᱟᱨᱚᱱ ᱦᱩᱭᱩᱜ ᱠᱟᱱᱟ ᱡᱚᱠᱷᱚᱡ ᱜᱮ ᱟᱯᱮᱭᱟᱜ ᱪᱮᱱᱮᱞ ᱨᱮ ᱵᱷᱤᱭᱩᱥ ᱮ ᱧᱟᱢᱟ, ᱢᱟᱱᱮ ᱡᱚᱛᱚ ᱠᱚ ᱧᱮᱞ ᱛᱟᱯᱮᱭᱟ, ᱛᱤᱱᱟᱹᱜ ᱥᱟᱵᱥᱠᱨᱟᱭᱵᱟᱨ ᱠᱚ ᱵᱟᱹᱲᱛᱤ ᱪᱟᱞᱟᱜᱼᱟ, ᱤᱱᱟᱹ ᱠᱷᱟᱡ ᱵᱤᱵᱷᱤᱱᱱᱚ ᱡᱟᱦᱟᱸ ᱛᱤᱱᱟᱹᱜ ᱥᱮᱴᱤᱝᱥ ᱢᱮᱱᱟᱜᱼᱟ, ᱥᱮᱴᱤᱝᱥ ᱵᱟᱝ ᱳᱯᱮᱱ ᱪᱟᱞᱟᱜᱼᱟ ᱫᱷᱤᱨᱮ ᱫᱷᱤᱨᱮ᱾ ᱤᱧ ᱪᱮᱱᱮᱞ ᱤᱧ ᱵᱷᱩᱲᱤ ᱠᱮᱫᱟ, ᱥᱟᱵᱥᱠᱨᱟᱭᱵᱟᱨ ᱠᱚ ᱠᱚᱢ ᱜᱮᱛᱤᱧᱟ, ᱵᱷᱤᱭᱩᱣᱟᱨ ᱦᱚᱸ ᱠᱚ ᱠᱚᱢ ᱜᱮᱛᱤᱧᱟ, ᱚᱱᱟ ᱠᱷᱟᱹᱛᱤᱨ ᱛᱮ ᱤᱧᱟᱹᱜ ᱡᱟᱦᱟᱸ ᱛᱤᱱᱟᱹᱜ ᱪᱮᱱᱮᱞᱥ ᱵᱟᱝ ᱟᱹᱰᱤ ᱩᱛᱟᱹᱨ ᱥᱮᱴᱤᱝᱥ ᱢᱮᱱᱟᱜᱼᱟ, ᱵᱟᱝ ᱳᱯᱮᱱᱚᱜ ᱠᱟᱱᱟ᱾ ᱚᱱᱟᱛᱤᱧ ᱞᱟᱹᱭᱟ, ᱱᱚᱣᱟ ᱚᱵᱷᱤᱜᱽᱜᱚᱛᱟᱧ ᱦᱮᱡ ᱮᱱᱟ ᱡᱮ ᱡᱟᱦᱟᱸ ᱛᱤᱱᱟᱹᱜ ᱪᱮᱱᱮᱞᱥ ᱯᱮ ᱠᱨᱤᱭᱮᱴ ᱮᱫᱟ ᱥᱮ ᱵᱷᱩᱲᱤ ᱠᱮᱫᱟ ᱯᱮ, ᱠᱚᱢ ᱥᱮ ᱠᱚᱢ ᱵᱷᱤᱰᱤᱭᱳ ᱟᱯᱞᱳᱰ ᱨᱮᱭᱟᱜ ᱪᱮᱥᱴᱟᱭ ᱯᱮ, ᱛᱟᱨᱯᱚᱨᱮ ᱵᱟᱹᱠᱤ ᱥᱮᱴᱤᱝᱥ ᱯᱮ ᱠᱚᱢᱯᱞᱤᱴᱟ᱾ ᱛᱚ ᱵᱟᱹᱠᱤ ᱥᱮᱴᱤᱝ ᱡᱚᱠᱷᱚᱡ ᱜᱮ ᱥᱮᱴᱤᱝᱥ ᱯᱩᱨᱟᱹᱣ ᱛᱟᱯᱮᱭᱟ, ᱢᱟᱱᱮ 10,000 ᱤᱭᱟᱹ ᱫᱚ 1000 ᱥᱟᱵᱥᱠᱨᱟᱭᱵᱟᱨ ᱟᱨ 4000 ᱜᱷᱚᱱᱴᱟ ᱡᱚᱠᱷᱚᱡ ᱜᱮ ᱯᱩᱨᱟᱹᱣ ᱮᱱᱟ, ᱛᱚᱠᱷᱚᱱ ᱜᱮ ᱠᱤᱱᱛᱩ ᱟᱨᱚ ᱢᱤᱫᱴᱟᱝ ᱟᱫᱚ ᱯᱚᱭᱥᱟ ᱠᱚ ᱧᱟᱢ ᱦᱩᱭᱩᱜᱼᱟ ᱥᱮ ᱪᱮᱱᱮᱞ ᱠᱚ ᱢᱚᱱᱤᱴᱟᱭᱤᱡᱚᱜᱼᱟ ᱥᱮ, ᱚᱱᱟ ᱠᱷᱟᱹᱛᱤᱨ ᱛᱮ ᱢᱟᱱᱮ ᱵᱤᱵᱷᱤᱱᱱᱚ ᱱᱚᱰᱮ ᱥᱮᱴᱤᱝ ᱚᱯᱥᱮᱱ ᱛᱟᱦᱮᱱᱟ, ᱚᱸᱰᱮ ᱟᱹᱰᱤ ᱟᱹᱰᱤ ᱢᱟᱨᱟᱝ ᱯᱷᱚᱨᱚᱢ ᱯᱷᱤᱞᱟᱯ ᱦᱩᱭᱩᱜᱼᱟ᱾ ᱛᱚ ᱟᱹᱰᱤ ᱢᱟᱨᱟᱝ ᱯᱷᱚᱨᱚᱢ ᱫᱚ ᱱᱤᱝᱠᱟᱹ ᱯᱷᱤᱞᱟᱯ ᱦᱩᱭᱩᱜᱼᱟ ᱡᱮ ᱚᱸᱰᱮ ᱟᱹᱰᱤ ᱢᱟᱨᱟᱝ ᱛᱟᱦᱮᱱᱟ, ᱡᱮᱢᱚᱱ ᱥᱮᱴᱤᱝᱥ ᱛᱟᱦᱮᱱᱟ, ᱚᱸᱰᱮ ᱪᱮᱫ ᱛᱮ ᱯᱚᱭᱥᱟᱢ ᱦᱟᱛᱟᱣᱟ, ᱢᱟᱱᱮ ᱪᱮᱫ ᱛᱮ ᱯᱚᱭᱥᱟ, ᱢᱟᱱᱮ ᱪᱮᱫ ᱠᱟᱱᱴᱨᱤ, ᱢᱟᱱᱮ ᱤᱭᱩᱴᱩᱵᱽ ᱨᱮ ᱵᱤᱵᱷᱤᱱᱱᱚ ᱠᱟᱱᱴᱨᱤ ᱨᱮ ᱟᱹᱰᱤ ᱩᱛᱟᱹᱨ ᱯᱚᱭᱥᱟ ᱢᱮᱱᱟᱜᱼᱟ, ᱵᱤᱵᱷᱤᱱᱱᱚ ᱫᱮᱥ ᱨᱮ, ᱡᱮᱢᱚᱱ ᱵᱷᱟᱨᱚᱛ, ᱯᱟᱠᱤᱥᱛᱟᱱ, ᱵᱟᱝᱞᱟᱫᱮᱥ, ᱪᱟᱭᱱᱟ, ᱡᱟᱯᱟᱱ, ᱵᱤᱵᱷᱤᱱᱱᱚ ᱫᱮᱥ ᱢᱮᱱᱟᱜᱼᱟ ᱥᱮ᱾ ᱛᱚ ᱵᱤᱵᱷᱤᱱᱱᱚ ᱫᱤᱥᱚᱢ ᱨᱮᱭᱟᱜ ᱯᱚᱭᱥᱟ ᱨᱮᱭᱟᱜ ᱧᱩᱛᱩᱢ ᱟᱞᱟᱫᱟ ᱟᱞᱟᱫᱟ ᱜᱮᱭᱟ᱾ ᱟᱵᱚ ᱡᱮᱢᱚᱱ ᱯᱚᱭᱥᱟ ᱵᱚᱱ ᱞᱟᱹᱭᱟ ᱨᱩᱯᱤ, ᱨᱩᱯᱤ ᱦᱤᱥᱟᱹᱵ ᱛᱮ ᱯᱚᱭᱥᱟ ᱵᱚᱱ ᱦᱟᱛᱟᱣᱟ᱾ ᱟᱨ ᱛᱚ ᱚᱸᱰᱮ ᱠᱤᱱᱛᱩ ᱚᱱᱟ ᱵᱟᱝᱞᱟᱫᱮᱥ ᱡᱮᱢᱚᱱ ᱴᱟᱠᱟ ᱦᱤᱥᱟᱹᱵ ᱛᱮᱠᱚ ᱦᱟᱛᱟᱣᱟ, ᱨᱩᱯᱤᱭᱟ, ᱡᱮᱢᱚᱱ ᱯᱟᱠᱤᱥᱛᱟᱱ ᱨᱮ, ᱪᱟᱭᱱᱟ ᱨᱮ ᱭᱩᱮᱱ, ᱛᱟᱨᱯᱚᱨ ᱨᱟᱥᱤᱭᱟ ᱨᱮ ᱨᱩᱵᱮᱞ, ᱛᱟᱨᱯᱚᱨ ᱟᱢᱮᱨᱤᱠᱟ ᱨᱮ ᱰᱚᱞᱟᱨ ᱦᱤᱥᱟᱹᱵ ᱛᱮ ᱚᱱᱟ ᱴᱟᱠᱟ ᱨᱮᱭᱟᱜ ᱧᱩᱛᱩᱢ ᱛᱟᱦᱮᱱᱟ ᱟᱨᱠᱤ ᱱᱚᱣᱟ᱾ ᱛᱚ ᱟᱢ ᱪᱮᱫ ᱛᱮ ᱴᱟᱠᱟᱢ ᱦᱟᱛᱟᱣᱟ, ᱚᱱᱟ ᱨᱮ ᱡᱚᱛᱚ ᱠᱤᱪᱷᱩ ᱚᱸᱰᱮ ᱮᱢ ᱞᱟᱜᱟᱣ ᱟᱢᱟ᱾ ᱛᱚ ᱚᱸᱰᱮ ᱪᱮᱫ ᱠᱮᱴᱟᱜᱚᱨᱤ ᱨᱮᱭᱟᱜ ᱪᱮᱱᱮᱞ ᱠᱟᱱ ᱛᱟᱢᱟ, ᱚᱸᱰᱮ ᱮᱢ ᱞᱟᱜᱟᱣ ᱟᱢᱟ᱾ ᱡᱮ ᱟᱢ ᱰᱤᱥᱠᱨᱤᱯᱥᱚᱱ ᱨᱮ ᱪᱮᱫ ᱞᱮᱝᱜᱩᱭᱮᱡᱽ ᱛᱮ ᱟᱢ ᱪᱮᱫ ᱞᱮᱝᱜᱩᱭᱮᱡᱽ ᱛᱮ ᱰᱤᱥᱠᱨᱤᱯᱥᱚᱱ ᱚᱞ ᱠᱟᱫᱟ, ᱚᱱᱟ ᱞᱮᱝᱜᱩᱭᱮᱡᱽ ᱥᱤᱞᱮᱠᱴ ᱞᱟᱜᱟᱣ ᱟᱢᱟ᱾ ᱛᱟᱨᱯᱚᱨᱮ ᱡᱟᱦᱟᱸ ᱟᱢᱟᱜ ᱵᱷᱤᱰᱤᱭᱳ ᱞᱮᱝᱜᱩᱭᱮᱡᱽ ᱪᱮᱫ ᱠᱟᱱᱟ, ᱚᱱᱟ ᱦᱚᱸ ᱥᱤᱞᱮᱠᱴ ᱞᱟᱜᱟᱣ ᱟᱢᱟ᱾ ᱡᱮ ᱛᱚ ᱟᱥᱟ, ᱡᱚᱛᱚ ᱨᱟᱹᱥᱠᱟᱹ ᱨᱮᱭᱟᱜ ᱠᱷᱚᱵᱚᱨ ᱫᱚ ᱱᱤᱭᱟᱹ ᱠᱟᱱᱟ ᱡᱮ ᱥᱟᱱᱛᱟᱲᱤ ᱞᱮᱝᱜᱩᱭᱮᱡᱽ ᱦᱚᱸ ᱢᱮᱱᱟᱜᱼᱟ, ᱴᱮᱱᱥᱮᱱ ᱟᱞᱚ ᱯᱮ ᱦᱟᱛᱟᱣᱟ᱾ ᱛᱚ ᱥᱟᱱᱛᱟᱲᱤ ᱞᱮᱝᱜᱩᱭᱮᱡᱽ ᱦᱚᱸ ᱮᱠᱥᱮᱯᱴ ᱠᱟᱫᱟᱭ᱾ ᱛᱟᱨᱯᱚᱨᱮ ᱡᱮ ᱡᱟᱦᱟᱸ ᱛᱤᱱᱟᱹᱜ ᱵᱷᱤᱰᱤᱭᱳᱥ ᱮᱢ ᱟᱯᱞᱳᱰ ᱠᱟᱫᱟ, ᱚᱱᱟ ᱟᱵᱟᱨ ᱮᱴᱟᱜ ᱦᱚᱲ ᱠᱚ ᱤᱭᱩᱡᱽ ᱫᱟᱲᱮᱭᱟᱜ ᱛᱟᱢᱟ ᱥᱮ ᱵᱟᱝ, ᱚᱱᱟ ᱠᱤᱪᱷᱩ ᱰᱤᱴᱮᱞᱥ ᱛᱟᱦᱮᱱᱟ᱾ ᱛᱟᱨᱯᱚᱨ ᱚᱸᱰᱮ ᱠᱚᱢᱮᱱᱴᱥ ᱛᱟᱦᱮᱱᱟ ᱡᱮ ᱟᱢ ᱠᱚᱢᱮᱱᱴᱥ ᱦᱚᱲᱟᱜ ᱮᱢ ᱧᱮᱞ ᱫᱟᱲᱮᱭᱟᱜᱼᱟ ᱥᱮ ᱵᱟᱝ᱾ ᱟᱨ ᱟᱢ ᱡᱩᱫᱤᱢ ᱪᱟᱹᱭᱟ ᱡᱮ ᱦᱚᱲᱟᱜ ᱠᱚᱢᱮᱱᱴᱥ ᱤᱧ ᱵᱞᱚᱠᱟ, ᱢᱟᱱᱮ ᱟᱹᱰᱤ ᱦᱚᱲ ᱟᱹᱰᱤ ᱨᱚᱠᱚᱢ ᱟᱹᱰᱤ ᱵᱷᱟᱞᱮ ᱵᱷᱟᱞᱮ ᱠᱚᱢᱮᱱᱴ ᱠᱚ ᱮᱢ ᱜᱮᱭᱟ, ᱛᱚ ᱚᱱᱠᱟ ᱵᱷᱟᱞᱮ ᱵᱷᱟᱞᱮ ᱠᱚᱢᱮᱱᱴ ᱵᱚᱱᱫᱚ ᱫᱟᱲᱮᱭᱟᱜ ᱟᱢ, ᱛᱟᱦᱚᱞᱮ ᱵᱞᱚᱠ ᱫᱟᱲᱮᱭᱟᱜ ᱟᱢ, ᱚᱸᱰᱮ ᱦᱚᱸ ᱚᱯᱥᱮᱱᱥ ᱢᱮᱱᱟᱜᱼᱟ, ᱵᱤᱵᱷᱤᱱᱱᱚ ᱚᱯᱥᱮᱱ ᱛᱟᱦᱮᱱᱟ᱾ ᱛᱟᱨᱯᱚᱨᱮ ᱚᱸᱰᱮ ᱜᱮ ᱡᱚᱛᱚ ᱠᱤᱪᱷᱩ ᱛᱟᱦᱮᱱᱟ, ᱚᱸᱰᱮ ᱜᱮ ᱚᱱᱟ ᱥᱮᱴᱤᱝ ᱨᱮᱜᱮ ᱡᱚᱛᱚ ᱠᱤᱪᱷᱩ ᱢᱮᱱᱟᱜᱼᱟ᱾ ᱚᱸᱰᱮ ᱜᱮ, ᱢᱟᱱᱮ ᱚᱸᱰᱮ ᱜᱮ ᱯᱷᱳᱱ ᱤᱭᱟᱹ ᱵᱷᱮᱨᱤᱯᱷᱟᱭ ᱦᱩᱭᱩᱜᱼᱟ ᱤᱭᱩᱴᱩᱵᱽ ᱪᱮᱱᱮᱞ᱾ ᱛᱚ ᱚᱱᱮ ᱚᱸᱰᱮ ᱜᱮ, ᱛᱚ ᱯᱳᱭᱞᱳ ᱨᱮᱜᱮ ᱤᱭᱩᱴᱩᱵᱽ ᱪᱮᱱᱮᱞ ᱫᱚ ᱵᱷᱮᱨᱤᱯᱷᱟᱭ ᱜᱮ ᱦᱩᱭᱩᱜᱼᱟ᱾ ᱡᱚᱠᱷᱚᱱ ᱯᱮ ᱠᱷᱩᱞᱟᱹᱣ ᱫᱚ ᱠᱷᱩᱞᱟᱹᱣ ᱛᱚᱨᱟ ᱤᱭᱩᱴᱩᱵᱽ ᱪᱮᱱᱮᱞ ᱫᱚ ᱵᱷᱮᱨᱤᱯᱷᱟᱭ ᱦᱩᱭᱩᱜᱼᱟ᱾ ᱵᱟᱯᱮ ᱵᱷᱮᱨᱤᱯᱷᱟᱭ ᱞᱮᱠᱷᱟᱱ ᱚᱱᱟ ᱰᱷᱮᱨ ᱵᱷᱤᱰᱤᱭᱳᱥ ᱵᱟᱯᱮ ᱟᱯᱞᱳᱰ ᱫᱟᱲᱮᱭᱟᱜᱼᱟ᱾ ᱰᱷᱮᱨ ᱵᱷᱤᱰᱤᱭᱳᱥ ᱫᱚ ᱵᱟᱝ, ᱰᱷᱮᱨ ᱢᱤᱱᱤᱴ ᱨᱮᱭᱟᱜ, 1-2 ᱢᱤᱱᱤᱴ, 5 ᱢᱤᱱᱤᱴ ᱠᱷᱚᱱ ᱰᱷᱮᱨ ᱵᱷᱤᱰᱤᱭᱳᱥ, ᱰᱷᱮᱨ ᱜᱷᱚᱱᱴᱟ ᱨᱮᱭᱟᱜ, ᱚᱱᱟ ᱰᱷᱮᱨ ᱢᱤᱱᱤᱴ ᱨᱮᱭᱟᱜ ᱵᱷᱤᱰᱤᱭᱳᱥ ᱵᱟᱯᱮ ᱟᱯᱞᱳᱰ ᱫᱟᱲᱮᱭᱟᱜᱼᱟ᱾ ᱛᱚ ᱯᱳᱭᱞᱳ ᱨᱮᱜᱮ ᱪᱮᱱᱮᱞ ᱫᱚ ᱵᱷᱮᱨᱤᱯᱷᱟᱭ ᱞᱟᱜᱟᱣ ᱯᱮ ᱠᱟᱱᱟ᱾ ᱛᱚ ᱚᱱᱟ ᱫᱚ ᱠᱤᱱᱛᱩ ᱡᱚᱛᱚ ᱚᱱᱟ ᱮᱯᱞᱤᱠᱮᱥᱚᱱ ᱨᱮᱫᱚ ᱵᱟᱯᱮ ᱧᱟᱢᱟ᱾ ᱮᱯᱞᱤᱠᱮᱥᱚᱱ ᱨᱮᱫᱚ ᱥᱤᱨᱮᱯ ᱪᱮᱱᱮᱞ ᱠᱨᱤᱭᱮᱴᱚᱜᱼᱟ, ᱚᱱᱟ ᱰᱤᱥᱠᱨᱤᱯᱥᱚᱱ ᱯᱮ ᱚᱞ ᱫᱟᱲᱮᱭᱟᱜᱼᱟ, ᱵᱷᱤᱰᱤᱭᱳᱥ ᱯᱮ ᱟᱯᱞᱳᱰ ᱫᱟᱲᱮᱭᱟᱜᱼᱟ᱾ ᱠᱤᱱᱛᱩ ᱵᱟᱹᱠᱤ ᱥᱮᱴᱤᱝᱥ ᱫᱚ ᱠᱤᱱᱛᱩ ᱤᱭᱩᱴᱩᱵᱽ ᱥᱴᱩᱰᱤᱭᱳ, ᱚᱱᱟ ᱮᱯᱞᱤᱠᱮᱥᱚᱱ ᱥᱟᱶᱛᱮ ᱤᱭᱩᱴᱩᱵᱽ ᱥᱴᱩᱰᱤᱭᱳ ᱢᱤᱫᱴᱤᱡ ᱮᱯᱞᱤᱠᱮᱥᱚᱱ, ᱚᱱᱟ ᱦᱚᱸ ᱰᱟᱣᱩᱱᱞᱳᱰ ᱦᱩᱭᱩᱜᱼᱟ᱾ ᱟᱨ ᱵᱟᱹᱠᱤ ᱥᱮᱴᱤᱝᱥ ᱵᱟᱜᱮᱨᱟ ᱧᱟᱢ ᱠᱚᱨᱛᱮ ᱜᱮᱞᱮ ᱚᱱᱟ ᱫᱚ ᱠᱤᱱᱛᱩ youtube.com, ᱭᱟᱱᱤ ᱠᱤ ᱠᱨᱳᱢ ᱵᱨᱟᱣᱡᱟᱨ ᱨᱮ ᱪᱟᱞᱟᱣ ᱠᱟᱛᱮ ᱠᱨᱤᱭᱮᱴ ᱦᱩᱭᱩᱜᱼᱟ᱾ ᱛᱚ ᱱᱚᱣᱟ ᱜᱮ ᱞᱟᱹᱭ ᱛᱮᱱᱟᱜ ᱛᱟᱦᱮᱸ ᱠᱟᱱᱟ, ᱟᱨᱚ ᱦᱤᱡᱩᱜᱼᱟ ᱱᱮᱠᱥᱴ ᱵᱷᱤᱰᱤᱭᱳ ᱛᱮ᱾ ᱛᱚ ᱦᱮᱡ ᱥᱮᱴᱮᱨ ᱠᱷᱟᱱ ᱟᱯᱮ ᱪᱮᱱᱮᱞ ᱠᱚ ᱥᱟᱵᱥᱠᱨᱟᱭᱤᱵ ᱯᱮ, ᱵᱟᱯᱮ ᱥᱟᱵᱥᱠᱨᱟᱭᱤᱵ ᱞᱮᱠᱷᱟᱱ ᱢᱟᱱᱮ ᱵᱷᱤᱰᱤᱭᱳᱥ ᱵᱮᱱᱟᱣ ᱠᱟᱛᱮ ᱠᱳᱱᱳ ᱯᱷᱟᱭᱫᱟ ᱵᱟᱹᱱᱩᱜᱼᱟ᱾ ᱪᱮᱱᱮᱞ ᱥᱟᱵᱥᱠᱨᱟᱭᱤᱵ ᱵᱟᱝ ᱦᱩᱭ ᱞᱮᱱᱠᱷᱟᱱ ᱠᱳᱱᱳ ᱯᱷᱟᱭᱫᱟ ᱵᱟᱹᱱᱩᱜᱼᱟ, ᱢᱟᱱᱮ ᱵᱷᱤᱰᱤᱭᱳᱥ ᱵᱮᱱᱟᱣ ᱜᱮ ᱦᱩᱭᱩᱜᱼᱟ᱾ ᱢᱟ ᱛᱟᱦᱚᱞᱮ ᱟᱨᱚ ᱦᱤᱡᱩᱜᱼᱟ ᱱᱮᱠᱥᱴ ᱵᱷᱤᱰᱤᱭᱳ ᱛᱮ᱾